ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱟᱹᱞᱤᱧ ᱦᱚᱸ ᱱᱟᱦᱟᱜ ᱱᱟᱯᱟᱭ ᱨᱮᱜᱮ ᱢᱮᱱᱟᱜ ᱞᱤᱧᱟ᱾ ᱟᱨ ᱥᱮᱛᱟᱜ ᱥᱮᱛᱟᱜ ᱨᱮ ᱛᱟᱵᱚᱱ ᱛᱮᱦᱮᱧ ᱫᱚ ᱟᱹᱰᱤ ᱵᱤᱡᱤ ᱨᱮ ᱛᱟᱦᱮᱸ ᱦᱩᱭ ᱟᱠᱟᱱᱟ, ᱟᱨ ᱱᱤᱛᱚᱝ ᱦᱚᱸ ᱱᱟᱦᱟᱜ ᱵᱤᱡᱤ ᱜᱮ ᱢᱮᱱᱟᱜ ᱟᱠᱟᱫ ᱵᱚᱱᱟ᱾ ᱟᱨ ᱱᱚᱛᱮ ᱨᱮ ᱥᱟᱨ ᱨᱮᱰᱤ ᱟᱠᱟᱱᱟᱭ ᱚᱯᱷᱤᱥ ᱮ ᱥᱮᱱᱚᱜ ᱞᱟᱹᱜᱤᱫ ᱱᱟᱦᱟᱜ᱾ ᱟᱨ ᱪᱮᱫ ᱮᱢ ᱦᱩᱭᱱᱟ ᱪᱮ? ᱟᱨ ᱨᱟᱱ ᱠᱚᱢ ᱡᱚᱢ ᱠᱮᱜᱼᱟ? ᱦᱮᱸ᱾ ᱪᱟᱵᱟ ᱠᱮᱜᱼᱟᱢ ᱚᱱᱟ ᱫᱚ? ᱪᱟᱵᱟᱭᱮᱱᱟ ᱚᱱᱟ ᱫᱚ᱾ ᱨᱟᱱ ᱛᱚ ᱱᱤᱛᱚᱜ ᱱᱟᱦᱟᱜ ᱥᱮᱱᱚᱜ ᱞᱟᱹᱜᱤᱫ ᱮ᱾ ᱪᱮᱫ ᱛᱮᱢ ᱥᱮᱱᱚᱜ ᱠᱟᱱᱟ? ᱜᱟᱹᱰᱤᱧ ᱤᱫᱤᱭᱟ᱾ ᱜᱟᱹᱰᱤᱢ ᱤᱫᱤᱭᱟ? ᱛᱚ ᱥᱟᱨ ᱱᱟᱦᱟᱜ ᱱᱤᱛᱚᱝ ᱥᱮᱱᱚᱜ ᱟᱭ ᱚᱯᱷᱤᱥ ᱛᱮ᱾ ᱤᱧ ᱦᱚᱸ ᱱᱟᱦᱟᱜ ᱛᱟᱵᱚᱱ ᱦᱟᱴ ᱤᱧ ᱥᱮᱱᱚᱜᱼᱟ᱾ ᱟᱨ ᱱᱤᱛᱚᱝ ᱥᱚᱢᱚᱭ ᱦᱩᱭᱩᱜ ᱠᱟᱱᱟ 8:30᱾ 8ᱴᱟ ᱪᱮ 9ᱴᱟ ᱦᱩᱭᱱᱟ? ᱟᱹᱣᱨᱤᱭᱟ 9ᱴᱟ ᱫᱚ ᱯᱟᱞᱮᱱ᱾ ᱦᱳᱭ᱾ ᱛᱚ ᱱᱚᱜᱼᱚ ᱱᱚᱝᱠᱟ ᱥᱮᱛᱟᱜ ᱥᱮᱛᱟᱜ ᱨᱮ ᱛᱟᱵᱚᱱ ᱟᱹᱰᱤ ᱵᱤᱡᱤ, ᱟᱡ ᱥᱮᱱᱚᱜ ᱠᱟᱱᱟᱭ ᱚᱯᱷᱤᱥ ᱛᱮ ᱟᱨ ᱤᱧ ᱥᱮᱱᱚᱜ ᱟᱹᱧ ᱩᱛᱩ ᱟᱲᱟᱜ ᱠᱚᱧ ᱠᱤᱨᱤᱧ ᱟᱹᱜᱩᱭᱟ, ᱚᱱᱟ ᱠᱚ ᱛᱟᱵᱚᱱ ᱪᱟᱵᱟ ᱟᱠᱟᱱᱟ᱾ ᱟᱹᱣᱨᱤ ᱢᱮᱭᱟ ᱥᱮᱱᱚᱜ? ᱪᱟᱞᱟᱜ ᱟᱹᱧ ᱱᱤᱛᱚᱝ᱾ ᱛᱚ ᱟᱨ ᱟᱵᱚᱣᱟᱜ ᱵᱚᱥ ᱱᱟᱦᱟᱜ ᱢᱮᱱᱟᱜᱼᱟ 9:30 ᱨᱮ, ᱟᱨ ᱱᱚᱝᱠᱟ ᱟᱵᱚ ᱜᱚᱲᱤ ᱥᱮᱱᱛᱮ 9:15 ᱠᱚᱛᱮ ᱱᱚᱝᱠᱟᱛᱮ ᱟᱹᱪᱩᱨᱟᱭ, ᱟᱨ ᱢᱮᱱ ᱜᱮᱴ ᱠᱷᱚᱱᱟᱜ 9:30 ᱨᱮ ᱚᱰᱚᱠᱟᱭ ᱚᱸᱰᱮ᱾ ᱛᱚ ᱱᱚᱜᱼᱚᱭ ᱵᱟᱱᱟ ᱦᱚᱲ, ᱤᱧ ᱫᱚ ᱟᱹᱣᱨᱤᱧ ᱡᱚᱢᱟ, ᱥᱟᱨ ᱫᱚ ᱡᱚᱢ ᱠᱮᱜᱼᱟᱭ, ᱟᱡ ᱫᱚ ᱨᱟᱱ ᱡᱚᱢ ᱠᱚᱛᱟᱭ ᱛᱟᱦᱮᱸ ᱠᱟᱱ ᱛᱟᱦᱮᱱᱚᱜ᱾ ᱛᱚ ᱱᱤᱛᱚᱜ ᱨᱟᱱ ᱠᱚ ᱡᱚᱢ ᱵᱟᱲᱟ ᱠᱟᱛᱮ ᱥᱮᱱᱚᱜ ᱟᱭ, ᱟᱨ ᱤᱧ ᱛᱟᱵᱚᱱ ᱦᱟᱸᱜ ᱪᱮᱫ ᱠᱚ ᱡᱚᱢ ᱧᱚᱜᱟᱹᱧ, ᱟᱨ ᱵᱟᱠᱷᱟᱱ ᱦᱟᱱᱛᱮ ᱦᱟᱴ ᱥᱮᱱ ᱨᱮ ᱜᱚᱞᱜᱩᱞᱟᱹ ᱢᱟ ᱱᱚᱛᱮ ᱵᱟᱠᱚ ᱪᱷᱟᱸᱠᱟ᱾ ᱜᱚᱞᱜᱩᱞᱟᱹ ᱫᱚ ᱱᱚᱛᱮ ᱫᱚ ᱵᱟᱭ ᱧᱟᱢᱚᱜᱼᱟ᱾ ᱫᱚᱦᱤ ᱵᱚᱨᱟ ᱟᱨ, ᱦᱳᱭ, ᱫᱚᱦᱤ ᱵᱚᱨᱟ ᱜᱮ ᱡᱟᱹᱥᱛᱤ᱾ ᱛᱚ ᱴᱷᱤᱠ ᱜᱮᱭᱟ ᱛᱟᱵᱚᱱ, ᱱᱚᱜᱼᱚᱭ ᱱᱚᱝᱠᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮ ᱥᱮᱛᱟᱜ ᱥᱮᱛᱟᱜ ᱨᱮᱞᱤᱧ ᱮᱛᱚᱦᱚᱵᱮᱜᱼᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱛᱮᱦᱮᱧᱟᱜ ᱥᱟᱨ ᱢᱟ ᱱᱟᱦᱟᱜ ᱥᱮᱱᱚᱜ ᱠᱟᱱᱟᱭ, ᱤᱧ ᱜᱮ ᱱᱟᱦᱟᱜ ᱛᱟᱵᱚᱱᱤᱧ ᱠᱚᱱᱴᱤᱱᱤᱭᱩᱭᱟ᱾ ᱛᱚ ᱫᱮᱞᱟ ᱥᱮᱱ ᱞᱮᱱ ᱜᱮᱵᱚᱱ, ᱡᱚᱢ ᱵᱟᱲᱟ ᱞᱟᱹᱜᱤᱫ ᱛᱟᱵᱚᱱ, ᱤᱱᱟᱹ ᱯᱚᱨᱮ ᱥᱮᱱ ᱦᱩᱭᱩᱜᱼᱟ᱾ ᱥᱟᱨ ᱚᱰᱚᱠ ᱩᱛᱟᱹᱨ ᱮᱱᱟᱭ᱾ ᱟᱨ ᱱᱤᱛᱚᱝ ᱛᱟᱵᱚᱱ ᱱᱚᱜᱼᱚᱭ ᱦᱟᱴ ᱤᱧ ᱥᱮᱱᱚᱜ ᱞᱟᱹᱜᱤᱫᱚᱜ᱾ ᱟᱨ ᱟᱵᱚ ᱱᱚᱝᱠᱟ ᱛᱮᱫᱚᱧ ᱯᱟᱨᱚᱢ ᱦᱚᱪᱚ ᱠᱮᱜᱼᱟ ᱵᱚᱥ ᱫᱚ᱾ ᱟᱫᱚ ᱥᱮᱱᱚᱜ ᱠᱟᱹᱱᱟᱹᱧ ᱱᱟᱦᱟᱜ ᱢᱮᱱ ᱜᱮᱴ᱾ ᱚᱸᱰᱮ ᱛᱟᱺᱜᱤ ᱠᱟᱜᱼᱟ ᱵᱚᱱ ᱟᱨ 5 ᱢᱤᱱᱤᱴ ᱵᱟᱹᱠᱤ ᱢᱮᱱᱟᱜᱼᱟ᱾ ᱛᱚ ᱤᱱᱟᱹᱜ ᱛᱮᱜᱮ ᱱᱟᱦᱟᱜ ᱦᱤᱡᱩᱜᱼᱟ, ᱚᱸᱰᱮ ᱛᱤᱸᱜᱩ ᱦᱟᱛᱟᱲᱚᱜᱼᱟ ᱵᱚᱱ᱾ ᱥᱤᱛᱩᱝ ᱠᱟᱱᱟ ᱡᱮ ᱟᱨ ᱱᱚᱝᱠᱟ ᱥᱚᱠᱛᱚ᱾ ᱩᱱᱠᱩ ᱫᱚ ᱥᱮᱛᱟᱜ ᱥᱮᱛᱟᱜ ᱨᱮ ᱠᱟᱹᱢᱤ ᱠᱚ, ᱩᱱᱠᱩ ᱫᱚ ᱚᱲᱟᱜ ᱵᱮᱱᱟᱣ ᱞᱟᱹᱜᱤᱫ ᱠᱚ ᱦᱤᱡᱩᱜ ᱠᱟᱱᱟ᱾ ᱱᱚᱰᱮ ᱵᱷᱤᱛᱤᱨ ᱨᱮ ᱵᱮᱱᱟᱜ ᱠᱟᱱᱟ᱾ ᱟᱨ ᱱᱚᱣᱟ ᱫᱚ, ᱱᱚᱣᱟ ᱠᱚᱠᱚ ᱥᱟᱯᱷᱟ ᱠᱮᱜᱼᱟ ᱥᱮ ᱱᱚᱜᱼᱚᱭ᱾ ᱚᱱᱟ ᱠᱚ ᱥᱟᱯᱷᱟ ᱠᱮᱜᱼᱟ, ᱟᱫᱚ ᱜᱷᱟᱥ ᱚᱸᱰᱮ ᱠᱚ ᱯᱩᱸᱡᱤ ᱟᱠᱟᱜᱼᱟ, ᱚᱱᱟ ᱜᱮ ᱱᱟᱦᱟᱜ ᱠᱚ ᱤᱫᱤᱭᱮᱜᱼᱟ ᱜᱟᱹᱰᱤ ᱛᱮ᱾ ᱚᱱᱠᱟ᱾ ᱩᱱᱟᱹᱜ ᱪᱮᱨᱦᱟ ᱪᱮᱨᱦᱟ ᱜᱷᱟᱥ ᱠᱚ ᱜᱮᱫ ᱜᱤᱰᱤ ᱠᱟᱜ ᱠᱟᱱᱟ᱾ ᱫᱟᱨᱮ ᱩᱢᱩᱞ ᱨᱮ ᱛᱟᱵᱚᱱᱤᱧ ᱫᱩᱲᱩᱵ ᱟᱠᱟᱱᱟ ᱢᱤᱫ ᱱᱚᱰᱮᱠ᱾ ᱥᱚᱢᱚᱭ ᱟᱹᱣᱨᱤ ᱦᱩᱭᱩᱜᱼᱟ, ᱱᱚᱜᱼᱚᱭ ᱛᱟᱨᱟᱝ ᱪᱮᱫ ᱫᱟᱨᱮ ᱠᱟᱱ ᱪᱚ, ᱟᱹᱰᱤ ᱪᱮᱨᱦᱟ ᱩᱢᱩᱞᱚᱜ ᱫᱚ᱾ ᱟᱨ ᱦᱟᱱᱛᱮ ᱨᱮ ᱯᱮ ᱦᱚᱲ ᱢᱮᱱᱟᱜ ᱠᱚᱣᱟ, ᱪᱷᱟᱹᱛᱤᱠ, ᱟᱨᱦᱚᱸ ᱠᱚ ᱦᱤᱡᱩᱜ ᱠᱟᱱᱟ᱾ ᱱᱚᱰᱮ ᱫᱮᱡ ᱫᱚ ᱡᱟᱭᱜᱟ ᱵᱟᱭ ᱧᱟᱢᱚᱜ, ᱚᱠᱟ ᱥᱮᱫ ᱪᱚᱝ ᱦᱟᱱᱠᱟᱛᱮ ᱜᱚᱴᱟ ᱠᱚ ᱯᱮᱨᱮᱡ ᱠᱚᱜᱼᱟ ᱥᱮ, ᱜᱚᱲᱤ ᱜᱚᱲᱤ ᱛᱮ ᱟᱹᱪᱩᱨᱟ, ᱮᱱᱠᱷᱟᱱ ᱚᱱᱟ ᱠᱚᱨᱮ ᱠᱚ ᱫᱮᱡ ᱯᱮᱨᱮᱡ ᱠᱚᱜᱼᱟ᱾ ᱟᱨ ᱱᱚᱰᱮ ᱫᱚ ᱡᱟᱭᱜᱟ ᱵᱟᱝ ᱧᱟᱢᱚᱜᱼᱟ᱾ ᱛᱚ ᱧᱮᱞ ᱜᱮ ᱛᱮᱦᱮᱧ ᱧᱟᱢᱚᱜ ᱠᱟᱱᱟ ᱥᱮ ᱱᱟᱦᱟᱜ ᱵᱟᱝᱟ, ᱵᱟᱠᱷᱟᱱ ᱛᱤᱸᱜᱩ ᱠᱟᱛᱮ ᱥᱮᱱ ᱦᱩᱭᱩᱜᱼᱟ᱾ ᱵᱚᱥ ᱜᱟᱹᱰᱤ ᱦᱤᱡᱩᱜ ᱠᱟᱱᱟ᱾ ᱛᱮᱦᱮᱧ ᱫᱚ ᱱᱟᱥᱮ ᱞᱮᱴ ᱧᱚᱜ ᱠᱮᱜᱼᱟᱭ, 5 ᱢᱤᱱᱤᱴ᱾ ᱫᱮᱡᱚᱜ ᱟᱵᱚᱱ ᱥᱮᱴᱮᱨ ᱞᱮᱱᱠᱷᱟᱱ᱾ ᱠᱤᱨᱤᱧ ᱵᱟᱲᱟ ᱠᱚᱫᱚ ᱵᱚᱱ ᱦᱩᱭ ᱠᱮᱜᱼᱟ ᱟᱨ ᱱᱤᱛᱚᱝ ᱡᱤᱨᱟᱹᱣ ᱧᱚᱜ ᱠᱟᱱᱟ ᱵᱚᱱ ᱠᱟᱹᱴᱤᱡ, ᱟᱨ 5 ᱢᱤᱱᱤᱴ ᱵᱟᱹᱠᱤ ᱢᱮᱱᱟᱜᱼᱟ᱾ ᱛᱮᱦᱮᱧ ᱫᱚ ᱞᱚᱜᱚᱱ ᱫᱷᱟᱨᱟ ᱵᱚᱱ ᱠᱤᱨᱤᱧ ᱦᱩᱭ ᱠᱮᱜᱼᱟ, ᱟᱹᱰᱤ ᱜᱟᱱ ᱵᱟᱹᱧ ᱠᱤᱨᱤᱧ ᱞᱮᱫ ᱛᱟᱵᱚᱱ, ᱠᱚᱢ ᱫᱷᱟᱨᱟ ᱜᱮ᱾ ᱛᱚ ᱠᱚᱢ ᱥᱚᱢ, ᱡᱟᱹᱥᱛᱤ ᱰᱷᱮᱨ ᱦᱚᱸ ᱵᱟᱝᱟ, ᱡᱟᱹᱥᱛᱤ ᱠᱚᱢ ᱦᱚᱸ ᱵᱟᱝᱟ, ᱤᱫᱤ ᱫᱟᱲᱮᱭᱟᱜ ᱢᱟᱹᱧ ᱤᱱᱟᱹᱜ ᱜᱟᱱ᱾ ᱛᱚ ᱵᱮᱜᱽ ᱦᱚᱸ ᱥᱚᱠᱛᱚ ᱦᱟᱢᱟᱞᱟ ᱥᱮ, ᱟᱨ ᱟᱵᱚ ᱢᱟ ᱪᱮᱛᱟᱱ ᱩᱛᱟᱹᱨ ᱨᱮᱵᱚᱱ ᱛᱟᱦᱮᱱ ᱠᱟᱱᱟ, ᱚᱱᱟ ᱛᱩᱞ ᱨᱟᱠᱟᱵ ᱨᱟᱠᱟᱵ ᱛᱮ ᱞᱟᱸᱜᱟ ᱪᱟᱵᱟᱜ ᱟᱢ᱾ ᱟᱨ ᱫᱤᱯᱤᱞ ᱢᱟ ᱱᱚᱣᱟ ᱱᱚᱰᱮ ᱦᱟᱴ ᱴᱷᱮᱱ ᱚᱸᱡᱽᱨᱟ ᱫᱷᱟᱨᱟ ᱜᱮᱭᱟ, ᱠᱟᱹᱴᱤᱡ ᱫᱟᱜ ᱮ ᱧᱩᱨᱮᱜᱼᱟ ᱥᱮ, ᱮᱱᱠᱷᱟᱱ ᱞᱚᱥᱚᱫ ᱠᱚᱜ ᱠᱟᱱᱟ ᱞᱟᱛᱟᱨ, ᱟᱨ ᱪᱮᱫ ᱞᱮᱠᱟᱢ ᱫᱤᱯᱤᱞ ᱨᱟᱠᱟᱵᱟ? ᱵᱟᱠᱷᱟᱱ ᱦᱩᱱᱟᱹᱝ ᱫᱤᱯᱤᱞ ᱵᱟᱲᱟ ᱟᱠᱟᱫ ᱜᱮᱫᱚ ᱵᱚᱱ ᱦᱩᱲᱩ ᱵᱚᱨᱟ ᱠᱚ, ᱫᱤᱯᱤᱞ ᱫᱚ ᱦᱩᱱᱟᱹᱝ ᱛᱟᱵᱚᱱ ᱫᱤᱯᱤᱞᱟ, ᱟᱫᱚ ᱚᱱᱟ ᱚᱸᱡᱽᱨᱟ ᱤᱫᱤ ᱛᱮ ᱱᱟᱦᱟᱜ ᱴᱮᱣᱮᱧ ᱠᱟᱛᱮᱱ ᱨᱟᱠᱟᱵ ᱯᱟᱲᱟᱜᱼᱟ ᱥᱮ, ᱚᱱᱟ ᱠᱷᱟᱹᱛᱤᱨ ᱟᱹᱰᱤ ᱰᱷᱮᱨ ᱫᱚ ᱛᱟᱵᱚᱱ ᱵᱟᱹᱧ ᱠᱤᱨᱤᱧ ᱞᱮᱜᱼᱟ᱾ ᱟᱨ ᱱᱚᱛᱮ ᱨᱮ ᱵᱚᱥ ᱛᱤᱸᱜᱩ ᱟᱠᱟᱱᱟ, ᱫᱩᱲᱩᱵ ᱵᱟᱲᱟ ᱟᱠᱟᱱᱟ ᱠᱚ᱾ ᱟᱨ ᱛᱮᱦᱮᱧ ᱫᱚ ᱱᱟᱦᱟᱜ ᱟᱵᱚ ICL ᱨᱮᱱᱟᱝ ᱵᱚᱥ ᱥᱩᱢᱩᱝ ᱦᱮᱡ ᱟᱠᱟᱱᱟ, CSF ᱠᱚᱣᱟᱜ ᱵᱚᱥ ᱵᱟᱭ ᱦᱮᱡ ᱟᱠᱟᱱᱟ, ᱚᱱᱟ ᱠᱷᱟᱹᱛᱤᱨ ᱯᱷᱟᱸᱠᱟ ᱜᱮ, ᱵᱟᱠᱷᱟᱱ ᱱᱚᱰᱮ ᱫᱚ ᱦᱩᱱᱟᱹᱝ ᱟᱠᱚ ᱜᱮᱠᱚ ᱫᱩᱲᱩᱵ ᱯᱮᱨᱮᱡ ᱠᱚᱜᱼᱟ᱾ ᱟᱨ ᱱᱚᱰᱮ ᱫᱚ ᱛᱟᱦᱮᱱ ᱞᱚᱠᱷᱢᱤ ᱵᱚᱥ ᱛᱤᱸᱜᱩ ᱠᱚᱜ ᱛᱟᱦᱮᱱᱚᱜ ᱯᱟᱸᱪ ᱪᱷᱚᱴᱤ ᱜᱟᱱ᱾ ᱟᱫᱚ ᱱᱤᱛᱚᱝ ᱫᱚ ᱱᱚᱜᱼᱚᱭ ᱰᱟᱹᱝᱨᱤ ᱠᱚᱠᱚ ᱵᱩᱨᱩᱢ ᱵᱟᱲᱟ ᱟᱠᱟᱱᱟ᱾ ᱟᱨ ᱦᱩᱭ ᱜᱚᱫ ᱮᱱᱟ ᱱᱮᱛᱟᱨ ᱟᱹᱰᱤ ᱫᱤᱱ ᱜᱮ ᱱᱚᱰᱮ ᱵᱟᱭ ᱛᱤᱸᱜᱩ ᱠᱚᱜ ᱠᱟᱱᱟ᱾ ᱢᱟᱲᱟᱝ ᱱᱟᱣᱟ ᱱᱟᱣᱟ ᱡᱚᱦᱚᱜ ᱫᱚ ᱛᱟᱦᱮᱱ ᱱᱚᱰᱮ ᱯᱩᱨᱟᱹ ᱛᱤᱸᱜᱩ ᱯᱮᱨᱮᱡ ᱠᱚᱜᱼᱟ᱾ ᱟᱡᱟᱜ ᱡᱟᱭᱜᱟ ᱠᱟᱱ ᱛᱟᱦᱮᱱ, ᱞᱚᱠᱷᱢᱤ ᱵᱚᱥᱟᱜ ᱡᱟᱭᱜᱟ᱾ ᱛᱚ ᱱᱤᱭᱟᱹ ᱵᱟᱨᱥᱤᱧ ᱵᱟᱭ ᱛᱤᱸᱜᱩ ᱠᱚᱜ ᱠᱟᱱᱟ, ᱦᱳᱭ ᱦᱩᱭ ᱜᱚᱫ ᱮᱱᱟ᱾ ᱟᱨ ᱦᱟᱴ ᱢᱟ ᱛᱟᱦᱮᱸᱭᱮᱱᱟ ᱚᱱᱛᱮ ᱨᱮ᱾ ᱟᱹᱣᱨᱤ ᱠᱚ ᱦᱮᱡ ᱪᱟᱵᱟᱜᱼᱟ, 11ᱴᱟ ᱦᱩᱭ ᱞᱮᱱᱠᱷᱟᱱ ᱦᱟᱸᱜ ᱤᱫᱤᱭᱟᱭ ᱵᱚᱥ ᱛᱟᱵᱚᱱ᱾ ᱟᱹᱰᱤ ᱢᱩᱥᱠᱤᱞ ᱛᱟᱵᱚᱱ, ᱨᱟᱱ ᱡᱚᱢ ᱠᱟᱛᱮᱫ ᱦᱚᱸ ᱪᱤᱰᱤᱨ ᱛᱤᱧ ᱵᱟᱭ ᱪᱟᱵᱟᱜ ᱠᱟᱱᱟ᱾ ᱢᱩᱥᱠᱤᱞ ᱜᱮᱢ ᱵᱩᱡᱷᱟᱹᱣᱟ᱾ ᱵᱷᱟᱜᱮ ᱫᱚ ᱮᱱᱟᱝ ᱴᱨᱮᱱᱤᱝ ᱡᱚᱦᱚᱜ ᱦᱚᱸ ᱞᱟᱡ ᱠᱚ ᱵᱟᱭ ᱦᱟᱹᱥᱩ ᱞᱤᱫᱤᱧᱟ, ᱵᱟᱝᱠᱷᱟᱱ ᱟᱹᱰᱤ ᱢᱩᱥᱠᱤᱞ ᱠᱚᱜᱼᱟ ᱦᱩᱱᱟᱹᱝ᱾ ᱚᱵᱚᱥᱥᱚ ᱪᱟᱵᱟ ᱞᱮᱠᱟ ᱪᱟᱵᱟ ᱞᱮᱱᱟ᱾ ᱱᱚᱣᱟ ᱡᱤᱣᱤᱫ ᱡᱤᱵᱚᱱ ᱨᱮ ᱡᱚᱛᱚ ᱦᱚᱲᱟᱜ ᱜᱮ ᱞᱚᱵᱽ ᱢᱟ ᱛᱟᱦᱮᱱ ᱜᱮᱭᱟ, ᱟᱫᱚ ᱤᱧᱟᱹᱜ ᱦᱚᱸ ᱚᱱᱠᱟ ᱜᱮ ᱞᱚᱵᱽ ᱡᱳᱨ ᱛᱤᱧ ᱞᱟᱥᱚᱜ ᱠᱟᱫᱟ᱾ 5 ᱥᱮᱨᱢᱟ ᱨᱮ ᱢᱤᱫ ᱫᱷᱟᱣ᱾ ᱪᱤᱠᱮᱱ ᱦᱟᱹᱠᱩ ᱡᱤᱞ ᱫᱟᱠᱟ, ᱢᱟᱱᱮ ᱯᱚᱞᱟ ᱛᱮ ᱧᱟᱢ ᱮᱱᱟ ᱥᱮ ᱴᱨᱮᱱᱤᱝ ᱡᱚᱦᱚᱜ᱾ ᱮᱱᱠᱷᱟᱱ ᱞᱚᱵᱽ ᱡᱳᱨ ᱛᱤᱧ ᱞᱟᱥᱚᱜ ᱠᱟᱫᱟ, ᱛᱟᱹᱦᱩ ᱟᱨᱦᱚᱸ ᱞᱟᱡ ᱢᱟ ᱜᱚᱲᱵᱚᱲᱮᱱ᱾ ᱮᱱᱠᱷᱟᱱ ᱱᱤᱛᱚᱝ ᱫᱚ ᱱᱟᱦᱟᱜ ᱱᱚᱜᱼᱚᱭ ᱱᱚᱣᱟ ᱥᱤᱯᱤᱭᱟᱹᱧ ᱠᱟᱱᱟ᱾ ᱥᱟᱜᱩ᱾ ᱥᱟᱜᱩ ᱫᱟᱱᱟ᱾ ᱥᱟᱜᱩ ᱫᱟᱱᱟ, ᱟᱨ ᱱᱚᱛᱮ ᱨᱮ ᱢᱮᱱᱟᱜᱼᱟ ᱥᱮᱣ, ᱪᱷᱳᱞᱟ, ᱟᱨ ᱱᱚᱣᱟ ᱫᱚ ᱛᱟᱦᱮᱨ᱾ ᱚᱱᱟ ᱠᱚ ᱱᱟᱦᱟᱜ ᱥᱤᱯᱤ ᱠᱟᱛᱮ ᱤᱧ ᱡᱚᱢᱟ᱾ ᱟᱹᱰᱤ ᱢᱩᱥᱠᱤᱞ᱾ ᱮᱱᱟᱝ ᱦᱩᱱᱟᱹᱝ ᱚᱱᱟ ᱡᱤᱞ ᱠᱚ ᱦᱩᱱᱟᱹᱝ ᱵᱟᱹᱧ ᱡᱚᱢ ᱠᱮᱫ ᱠᱷᱟᱱ ᱫᱚ ᱦᱩᱱᱟᱹᱝ ᱵᱟᱹᱧ ᱠᱷᱟᱨᱟᱯ ᱠᱚᱜᱼᱟ᱾ ᱤᱧ ᱫᱚ ᱱᱚᱛᱮ ᱨᱮ ᱟᱢ ᱞᱟᱹᱜᱤᱫ ᱡᱮ ᱞᱚᱜᱚᱱ ᱫᱷᱟᱨᱟ ᱪᱟᱵᱟᱜ ᱢᱟ ᱢᱮᱱᱛᱮ ᱤᱧ ᱵᱮᱥᱛᱚᱜ ᱠᱟᱱᱟ, ᱟᱢ ᱫᱚ ᱦᱟᱱᱛᱮ ᱨᱮᱢ ᱡᱚᱢ ᱡᱚᱝᱟᱜ ᱠᱟᱱᱟ᱾ ᱯᱚᱞᱟ ᱛᱮ ᱧᱟᱢᱚᱜ ᱠᱟᱱᱟᱧ ᱢᱮᱱᱮᱫᱼᱟ, ᱡᱚᱢ ᱠᱟᱜᱼᱟ ᱵᱚᱱ᱾ ᱵᱮᱥ ᱫᱷᱟᱨᱟ ᱜᱮ ᱱᱟᱦᱟᱜ ᱤᱧ ᱵᱩᱡᱷᱟᱹᱣᱮᱫ ᱫᱚ᱾ ᱢᱟᱭᱟ, ᱴᱷᱤᱠᱟᱹᱭᱮᱫ ᱜᱮᱭᱟᱢ ᱵᱟᱭ ᱪᱟᱵᱟ ᱟᱠᱟᱱᱟ᱾ ᱴᱨᱮᱱᱤᱝ ᱥᱮᱱᱴᱟᱨ ᱠᱷᱚᱱ ᱚᱲᱟᱜ ᱥᱮᱴᱮᱨᱚᱜ ᱛᱮᱜᱮ ᱟᱨᱦᱚᱸᱧ ᱫᱟᱹᱲ ᱠᱮᱫ ᱦᱩᱰᱤᱧ ᱚᱲᱟᱜ ᱢᱟ᱾ ᱢᱩᱥᱠᱤᱞ ᱜᱮᱭᱟ, ᱢᱟᱱᱮ ᱫᱩᱞ ᱠᱮᱫ ᱞᱮᱠᱟ ᱜᱤᱧ ᱡᱷᱟᱲᱟᱜ ᱠᱟᱱ ᱫᱚ᱾ ᱥᱩᱞᱩᱡ ᱡᱷᱟᱲᱟ ᱫᱚ ᱚᱵᱚᱥᱥᱚ ᱨᱟᱱ ᱡᱚᱢ ᱛᱮ ᱵᱮᱥ ᱮᱱᱟ᱾ ᱟᱨ ᱱᱤᱛᱚᱝ ᱫᱚ ᱛᱚᱨᱚᱲᱚ ᱡᱷᱟᱲᱟᱭᱮᱱᱟ᱾ ᱵᱚᱫᱚᱞᱮᱱᱟ᱾ ᱢᱟᱱᱮ ᱯᱟᱱᱤᱭᱟ ᱡᱷᱟᱲᱟ ᱢᱤᱫ ᱫᱷᱟᱣ ᱧᱟᱢ ᱠᱤᱫᱤᱧᱟ᱾ ᱱᱚᱣᱟ ᱡᱚᱛᱚᱧ ᱢᱮᱥᱟᱭᱮᱫᱼᱟ ᱱᱚᱰᱮ, ᱦᱮᱸ? ᱡᱚᱛᱚ ᱫᱚ ᱟᱞᱚᱢ ᱢᱮᱥᱟᱭᱟ, ᱠᱚᱢ ᱠᱚᱢ ᱢᱮᱥᱟᱭᱟ᱾ ᱡᱚᱢ ᱦᱚᱸ ᱵᱟᱭ ᱡᱚᱢ ᱥᱟᱱᱟ ᱠᱟᱱᱟ᱾ ᱤᱱᱠᱟᱹ ᱛᱮᱜᱮ ᱡᱚᱢ ᱢᱮ᱾ ᱛᱚ, ᱱᱚᱜᱼᱚ ᱱᱚᱝᱠᱟ ᱠᱟᱛᱷᱟ ᱛᱟᱵᱚᱱ᱾ ᱟᱨ ᱪᱮᱫ ᱤᱧ ᱢᱮᱱᱟ, ᱡᱷᱟᱲᱟ ᱛᱮ ᱵᱮᱥ ᱵᱟᱭ ᱵᱩᱡᱷᱟᱹᱜ ᱠᱟᱱᱟ, ᱢᱟᱱᱮ ᱦᱚᱲᱢᱚ ᱠᱚ ᱞᱟᱸᱜᱟ ᱜᱮ ᱵᱩᱡᱷᱟᱹᱜ ᱠᱟᱱᱟ᱾ ᱛᱤᱱᱟᱹᱜ ᱜᱟᱱ ᱦᱚᱲ ᱪᱚ ᱱᱟᱦᱟᱜ ᱠᱚ ᱠᱚᱢᱮᱱᱴᱟ, "ᱟᱢ ᱠᱚᱠᱞᱚ ᱫᱚ ᱵᱟᱢ ᱴᱷᱤᱠᱟᱹᱭᱮᱫᱼᱟ, ᱡᱷᱟᱲᱟᱜ ᱠᱟᱱᱟᱢ, ᱡᱤᱞ ᱫᱟᱠᱟᱢ ᱡᱚᱢᱮᱫᱼᱟ᱾" ᱚᱱᱠᱟ ᱦᱚᱸ ᱢᱤᱫ ᱫᱷᱟᱣ ᱠᱚ ᱠᱚᱢᱮᱱᱴᱟ ᱦᱚᱲ᱾ ᱢᱮᱛᱟᱢ ᱵᱟᱠᱷᱟᱱ ᱠᱚ᱾ ᱢᱤᱫ ᱫᱷᱟᱣ ᱴᱟᱭᱴᱮᱞ ᱤᱧ ᱮᱢ ᱟᱠᱟᱫᱼᱟ, "ᱱᱩᱭ ᱠᱩᱲᱤ ᱥᱟᱶ ᱵᱟᱯᱞᱟ ᱠᱟᱛᱮᱧ ᱯᱷᱟᱥᱟᱣ ᱮᱱᱟ᱾" ᱢᱤᱫ ᱦᱚᱲᱮ ᱠᱚᱢᱮᱱᱴ ᱟᱠᱟᱫᱼᱟ, "ᱟᱢ ᱵᱚᱠᱟ ᱚᱱᱠᱟᱜ ᱜᱮᱭᱟᱢ", ᱢᱟᱱᱮ ᱚᱱᱠᱟᱭ ᱠᱚᱢᱮᱱᱴ ᱟᱠᱟᱫᱼᱟ᱾ ᱟᱫᱚᱧ ᱢᱮᱱᱮᱫᱼᱟ, ᱟᱢ ᱥᱮ ᱪᱮᱫ ᱮᱢ ᱢᱮᱱᱮᱫᱼᱟ ᱛᱟᱢ? ᱟᱢ ᱜᱮᱠᱚ ᱚᱱᱠᱟ ᱚᱱᱠᱟ᱾ ᱦᱮᱸ? ᱟᱢ ᱜᱮᱠᱚ ᱚᱱᱠᱟ ᱚᱱᱠᱟ᱾ ᱦᱳᱭ, ᱦᱚᱲᱟᱜ ᱢᱚᱛᱟᱢᱚᱛ ᱢᱟ ᱟᱡ ᱪᱮᱫ ᱮ ᱩᱭᱦᱟᱹᱨᱮᱜᱼᱟ ᱟᱡᱟᱜ ᱢᱚᱱᱮ ᱨᱮ, ᱚᱱᱟᱭ ᱥᱚᱫᱚᱨ ᱠᱮᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱡᱟᱹᱥᱛᱤ ᱵᱟᱝ ᱵᱷᱟᱥᱚᱬ ᱠᱟᱛᱮᱫ ᱜᱮ ᱛᱮᱦᱮᱧ ᱫᱚ ᱱᱚᱣᱟ ᱵᱞᱚᱜ ᱫᱚ ᱱᱚᱰᱮ ᱜᱮᱵᱚᱱ ᱠᱮᱪᱮᱫ ᱫᱚᱦᱚᱭᱟ᱾ ᱱᱚᱣᱟ ᱫᱚ ᱱᱟᱦᱟᱜ ᱱᱤᱛᱚᱝ ᱫᱚ ᱰᱤᱱᱚᱨᱮ ᱯᱨᱚᱥᱛᱩᱛᱟᱹᱧ ᱠᱟᱱᱟ᱾ ᱟᱨ ᱱᱤᱛᱚᱜ ᱥᱚᱢᱚᱭ ᱛᱤᱱᱟᱹᱜ ᱦᱩᱭᱩᱜ ᱠᱟᱱᱟ? ᱥᱮ ᱱᱟᱦᱟᱜ 11ᱴᱟ ᱦᱩᱭᱮᱱ ᱜᱮᱭᱟ᱾ ᱱᱤᱛᱚᱝ 11ᱴᱟ ᱛᱤᱱᱟᱹᱜ ᱥᱚᱢᱚᱭ ᱦᱩᱭᱩᱜ ᱠᱟᱱᱟ? 10ᱴᱟ 13 ᱦᱩᱭᱱᱟ ᱧᱤᱫᱟᱹ᱾ ᱛᱚ ᱴᱷᱤᱠ ᱜᱮᱭᱟ, ᱥᱟᱱᱟᱢ ᱠᱚ ᱥᱟᱹᱜᱩᱱ ᱧᱤᱫᱟᱹ ᱢᱮᱱ ᱠᱟᱛᱮ ᱛᱮᱦᱮᱧᱟᱜ ᱱᱚᱣᱟ ᱥᱟᱹᱜᱩᱱ ᱥᱤᱸᱜᱟᱹᱲ ᱵᱞᱚᱜ ᱱᱚᱰᱮ ᱜᱮᱞᱤᱧ ᱠᱮᱪᱮᱫᱟ᱾ ᱥᱟᱱᱟᱢ ᱠᱚ ᱫᱚᱲᱦᱟ ᱛᱮ ᱥᱟᱹᱜᱩᱱ ᱧᱤᱫᱟᱹ᱾ ᱥᱤᱵᱤᱞ ᱠᱩᱠᱢᱩ ᱥᱟᱶᱛᱮ ᱛᱮᱦᱮᱧᱟᱜ ᱧᱤᱫᱟᱹ ᱟᱸᱜᱟᱜ ᱢᱟ᱾ ᱟᱨ ᱥᱟᱹᱜᱩᱱ ᱥᱮᱛᱟᱜ ᱛᱚᱨᱟ ᱡᱚᱛᱚ ᱦᱚᱲᱟᱜ ᱜᱮ ᱜᱟᱯᱟᱦᱟᱜ ᱫᱤᱱ ᱥᱟᱹᱜᱩᱱ ᱠᱚᱜ ᱢᱟ᱾ ᱱᱚᱣᱟ ᱠᱚ ᱢᱮᱱ ᱠᱟᱛᱮ ᱛᱮᱦᱮᱧᱟᱜ ᱵᱞᱚᱜ ᱫᱚ ᱱᱚᱰᱮ ᱜᱮᱞᱤᱧ ᱠᱮᱪᱮᱫ ᱠᱮᱜᱼᱟ᱾ ᱡᱚᱦᱟᱨ᱾ ᱡᱚᱦᱟᱨ᱾